Oh no! Oh no! No, no, no. ᱦᱟᱯᱮ, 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 ᱛᱷᱤᱨ, ᱛᱷᱤᱨ ᱞᱮᱱ᱾ ᱮ, ᱦᱤᱞᱤ, ᱦᱤᱞᱤ, ᱥᱩᱠᱤ, ᱛᱷᱤᱨ ᱞᱮᱱ᱾ ᱪᱮᱫ? ᱞᱟᱹᱭ ᱢᱮ᱾ ᱛᱷᱤᱨ ᱞᱮᱱ᱾ ᱪᱮᱫ ᱠᱟᱛᱷᱟ? ᱞᱟᱹᱭ ᱢᱮ ᱪᱚᱴ᱾ ᱮ, ᱥᱩᱠᱤ᱾ ᱦᱮᱸ᱾ ᱪᱮᱫ ᱠᱷᱟᱹᱛᱤᱨ ᱱᱚᱝᱠᱟ ᱫᱚ ᱱᱚᱣᱟ ᱱᱤᱪᱚᱞ ᱵᱮᱲᱟ ᱨᱮ ᱫᱩᱲᱩᱵ ᱠᱟᱛᱮ ᱮᱢ ᱵᱷᱚᱠᱨᱟᱜ ᱠᱟᱱᱟ ᱢᱟᱥᱮ? ᱚᱱᱟ ᱠᱟᱛᱷᱟ ᱟᱞᱚᱢ ᱠᱩᱞᱤᱧᱟ, ᱢᱚᱴᱮ ᱢᱚᱴᱮ ᱟᱞᱚᱢ ᱠᱩᱞᱤᱧᱟ᱾ ᱦᱮᱸ? ᱢᱚᱴᱷᱮ ᱢᱚᱴᱷᱮ ᱵᱟᱹᱧ ᱦᱚᱞᱟ ᱵᱚ ᱠᱷᱩᱱᱴᱟᱹᱣᱮᱱᱟ᱾ ᱦᱮᱸ᱾ ᱰᱟᱹᱝᱨᱤ ᱦᱚᱸᱵᱚ ᱛᱚᱞ ᱞᱮᱫ ᱠᱚᱣᱟ᱾ ᱦᱮᱸ᱾ ᱤᱱᱟᱹ ᱚᱠᱛᱚ ᱨᱮ ᱤᱧ ᱫᱚ ᱜᱟᱹᱭᱤᱧ ᱜᱩᱯᱤ ᱠᱟᱱ ᱛᱟᱦᱮᱱᱟ᱾ ᱟᱪᱪᱷᱟ, ᱜᱟᱹᱭᱮᱢ ᱜᱩᱯᱤ ᱠᱟᱱ ᱛᱟᱦᱮᱱᱟ? ᱦᱳᱭ᱾ ᱚᱠᱚᱭ, ᱟᱯᱮ? ᱦᱳᱭ, ᱟᱞᱮ᱾ ᱪᱮᱫ, ᱨᱮᱸᱜᱮᱡ ᱞᱮᱫᱮ? ᱨᱮᱸᱜᱮᱡ ᱞᱮᱫᱮᱭᱟ, ᱜᱷᱟᱥ ᱦᱚᱸᱭ ᱡᱚᱢᱮᱫ ᱛᱟᱦᱮᱱᱟ᱾ ᱟᱪᱪᱷᱟ᱾ ᱡᱟᱦᱟᱸ ᱞᱮᱠᱟᱧ ᱟᱲᱟᱜ ᱠᱮᱫᱮᱭᱟ, ᱦᱮᱸ, ᱩᱱᱤ ᱢᱟ ᱥᱤᱫᱷᱟᱹᱭ ᱫᱟᱹᱲ ᱠᱮᱜᱼᱟ ᱠᱷᱩᱱᱴᱟᱹᱣ ᱴᱟᱺᱰᱤ᱾ ᱡᱟᱦᱟᱸ ᱞᱮᱠᱟ ᱠᱷᱩᱱᱴᱟᱹᱣ ᱴᱟᱺᱰᱤᱧ ᱥᱮᱴᱮᱨ ᱮᱱᱟ, ᱦᱮᱸ, ᱚᱸᱰᱮ ᱤᱧᱤᱡ ᱜᱟᱹᱭ ᱢᱟ ᱵᱟᱹᱧ ᱧᱟᱢ ᱞᱮᱫᱮ᱾ ᱦᱮᱸ, ᱦᱮᱸ᱾ ᱚᱠᱟᱭᱮᱱ ᱛᱟᱨᱮ? ᱚᱠᱟᱭᱮᱱ? ᱤᱱᱟᱹ ᱠᱷᱚᱱ ᱜᱮ ᱚᱱᱟ ᱫᱩᱠ ᱛᱮᱜᱮ ᱤᱧ ᱢᱟᱧ ᱨᱟᱜ ᱡᱚᱝᱟᱜ ᱠᱟᱱ᱾ ᱟᱪᱪᱷᱟ, ᱟᱪᱪᱷᱟ, ᱚᱱᱟ ᱫᱩᱠ ᱛᱮᱜᱮ ᱵᱟᱝ? ᱟᱨ ᱵᱟᱝ ᱪᱮᱫ ᱛᱟ? ᱪᱮᱫ ᱤᱧ ᱪᱤᱠᱟᱹᱭᱟ ᱢᱟᱥᱮ ᱟᱢ ᱜᱮ ᱞᱟᱹᱭᱟᱹᱧ ᱢᱮ᱾ ᱥᱟᱹᱨᱤ ᱠᱟᱛᱷᱟ ᱜᱮ, ᱢᱤᱫᱴᱟᱝ ᱠᱟᱹᱢᱤ ᱦᱩᱭᱩᱜᱼᱟ᱾ ᱪᱮᱫ ᱠᱟᱹᱢᱤ? ᱟᱞᱚᱢ ᱨᱟᱜᱟ, ᱱᱚᱰᱮ ᱫᱩᱲᱩᱵ ᱠᱟᱛᱮ ᱮᱢ ᱨᱟᱜᱽ ᱠᱷᱟᱱ ᱫᱚ ᱠᱷᱟᱹᱞᱤ ᱫᱤᱱ ᱯᱚᱞᱚᱢᱚᱜᱼᱟ᱾ ᱟᱹᱭᱩᱵ ᱠᱷᱚᱡ ᱥᱮᱛᱟᱜᱚᱜᱼᱟ, ᱥᱮᱛᱟᱜ ᱠᱷᱚᱡ ᱟᱹᱭᱩᱵᱚᱜᱼᱟ, ᱢᱮᱱᱠᱷᱟᱱ ᱜᱟᱹᱭ ᱫᱚ ᱵᱟᱢ ᱧᱟᱢᱮ ᱠᱟᱱᱟ᱾ ᱟᱢ ᱢᱤᱫᱴᱤᱡ ᱠᱟᱹᱢᱤ ᱢᱮᱥᱮ᱾ ᱦᱮᱸ᱾ ᱪᱚᱞᱚ, ᱵᱟᱱᱟ ᱦᱚᱲ ᱢᱮᱥᱟ ᱠᱟᱛᱮ ᱤᱧ ᱜᱟᱹᱭ ᱞᱟᱝ ᱯᱟᱸᱡᱟᱭᱟ᱾ ᱮ ᱵᱟᱯ ᱨᱮ, ᱤᱧ ᱟᱨᱦᱚᱸᱧ ᱜᱚᱲᱚ ᱟᱢᱟ? ᱦᱳᱭ᱾ ᱦᱮᱸ? ᱟᱫᱚ ᱪᱮᱫ ᱠᱩᱲᱟᱹᱭᱮᱢ ᱤᱢᱟᱹᱧᱟ? ᱦᱟᱺᱰᱤᱧ ᱠᱤᱨᱤᱧ ᱟᱢᱟ᱾ ᱦᱟᱺᱰᱤ ᱵᱟ? ᱦᱳᱭ᱾ ᱦᱮᱸ, ᱦᱟᱺᱰᱤᱢ ᱠᱤᱨᱤᱧᱟᱹᱧ ᱠᱷᱟᱱ ᱫᱚᱧ ᱜᱚᱲᱚ ᱟᱢᱟ᱾ ᱥᱟᱨᱮᱡ ᱠᱚ ᱡᱟᱦᱟᱸ ᱥᱟᱨᱮᱡ ᱟᱠᱟᱱᱟ, ᱚᱱᱟ ᱠᱚᱧ ᱮᱢᱟᱢᱟ᱾ ᱪᱚᱞᱚ, ᱛᱚᱵᱮᱧ ᱜᱚᱲᱚ ᱟᱢᱟ᱾ Oh no! ᱮ, ᱦᱤᱞᱤ, ᱦᱤᱞᱤ᱾ ᱦᱮᱸ, ᱦᱮᱸ᱾ ᱟᱨ ᱱᱚᱝᱠᱟ ᱛᱮᱫᱚ ᱢᱤᱫ ᱥᱤᱧ ᱢᱤᱫ ᱧᱤᱫᱟᱹ, ᱵᱟᱨ ᱥᱤᱧ ᱵᱟᱨ ᱧᱤᱫᱟᱹ, ᱫᱤᱱ ᱯᱟᱱᱛᱮ ᱛᱮᱦᱚᱸ ᱜᱟᱹᱭ ᱵᱟᱞᱟᱝ ᱧᱟᱢᱮᱭᱟ᱾ ᱵᱟᱞᱟᱝ ᱧᱟᱢᱮᱭᱟ᱾ ᱪᱮᱫᱟᱜ ᱢᱟᱥᱮ? ᱟᱞᱟᱝ ᱯᱷᱟᱸᱠᱟ ᱨᱮᱞᱟᱝ ᱯᱟᱱᱛᱮ ᱠᱟᱱᱟ᱾ ᱟᱞᱟᱝ ᱢᱟ ᱱᱮ ᱰᱟᱹᱦᱤ ᱰᱩᱝᱨᱤ ᱜᱚᱴᱟ ᱞᱟᱝ ᱯᱟᱱᱛᱮ ᱠᱟᱱᱟ᱾ ᱱᱚᱝᱠᱟ ᱛᱮᱫᱚ ᱚᱠᱟᱨᱮᱢ ᱧᱟᱢᱮᱭᱟ? ᱢᱤᱫᱴᱟᱝ ᱟᱭᱰᱤᱭᱟ ᱦᱤᱡᱩᱜ ᱠᱟᱱᱟ ᱵᱚᱦᱚᱜ ᱨᱮ, ᱦᱮᱸ᱾ ᱪᱮᱫ ᱟᱭᱰᱤᱭᱟ? ᱚᱱᱟ ᱟᱭᱰᱤᱭᱟ ᱫᱚ ᱦᱩᱭᱩᱜ ᱠᱟᱱᱟ, ᱦᱮᱸ, ᱚᱠᱚᱭ ᱚᱲᱟᱜ ᱠᱚᱨᱮ ᱰᱟᱹᱝᱨᱤ ᱢᱮᱱᱟᱜ ᱠᱚᱣᱟ, ᱦᱮᱸ, ᱥᱚᱸᱰᱚ ᱢᱮᱱᱟᱜ ᱠᱚᱣᱟ, ᱦᱮᱸ, ᱜᱟᱹᱭ ᱠᱚ ᱢᱮᱱᱟᱜ ᱠᱚᱣᱟ, ᱦᱩᱭᱱᱟ? ᱩᱱᱠᱩ ᱚᱲᱟᱜ ᱞᱟᱝ ᱪᱟᱞᱟᱜᱼᱟ᱾ ᱩᱱᱠᱩ ᱚᱲᱟᱜ ᱞᱟᱝ ᱪᱟᱞᱟᱜᱼᱟ᱾ ᱦᱩᱭᱱᱟ? ᱴᱷᱤᱠ ᱮᱢ ᱞᱟᱹᱭ ᱠᱟᱜᱼᱟ, ᱴᱷᱤᱠ᱾ ᱤᱱᱟᱹ ᱠᱷᱟᱱ ᱫᱚ ᱰᱟᱭᱨᱮᱠᱴ ᱠᱚ ᱧᱟᱢᱚᱜᱼᱟ᱾ ᱦᱳᱭ᱾ ᱩᱱᱤ ᱪᱩᱢᱠᱤ ᱦᱟᱛᱚᱢ, ᱦᱮᱸ? ᱦᱮᱸ᱾ ᱪᱩᱢᱠᱤ ᱦᱟᱛᱚᱢ ᱨᱮᱱ ᱟᱹᱰᱤ ᱜᱟᱱ ᱰᱟᱹᱝᱨᱤ ᱦᱮᱱᱟᱜ᱾ ᱦᱳᱭ ᱛᱚ, ᱚᱱᱟ ᱢᱟ ᱦᱤᱲᱤᱧ ᱞᱮᱜᱼᱟ, ᱦᱮᱸ? ᱦᱮᱸ? ᱠᱷᱟᱹᱞᱤ ᱵᱮᱠᱟᱨ ᱜᱚᱴᱟ ᱞᱟᱝ ᱫᱟᱬᱟ ᱠᱮᱜᱼᱟ᱾ ᱮ, ᱦᱤᱞᱤ, ᱦᱤᱞᱤ᱾ ᱦᱟᱱᱮ ᱦᱟᱸᱰᱮᱧ ᱧᱮᱞ ᱧᱟᱢ ᱚᱸᱰᱮ ᱢᱮᱱᱟᱭᱟ? ᱟᱢᱤᱡ ᱥᱮ ᱚᱠᱚᱭ ᱠᱟᱱᱟ? ᱦᱮᱸ? ᱵᱟᱹᱧ ᱧᱮᱞ ᱴᱷᱤᱠᱟᱹᱭ ᱠᱟᱱ ᱫᱚ᱾ ᱥᱩᱨ ᱠᱟᱹᱴᱤᱡ ᱞᱟᱝ ᱥᱮᱱ ᱧᱚᱜᱚᱜ᱾ ᱪᱚᱞᱚ ᱞᱟᱝ᱾ ᱱᱚᱸᱰᱮ ᱞᱟᱝ ᱥᱮᱱ ᱞᱮᱱ ᱜᱮ, ᱤᱱᱟᱹ ᱛᱟᱭᱚᱢ ᱪᱩᱢᱠᱤ ᱦᱟᱛᱚᱢ ᱴᱷᱮᱡ ᱞᱟᱝ ᱥᱮᱱ᱾ ᱦᱮᱸ? ᱫᱮᱞᱟ᱾ Oh no! ᱮ, ᱦᱤᱞᱤ᱾ ᱦᱮᱸ? ᱱᱩᱭ ᱧᱟᱢᱮᱱᱟ᱾ ᱮᱭᱟ, ᱱᱩᱭ ᱫᱚᱭ ᱵᱟᱝ ᱠᱟᱱᱟ᱾ ᱦᱮᱸ? ᱱᱩᱭ ᱠᱚᱫᱚᱭ ᱵᱟᱝ ᱠᱟᱱᱟ᱾ ᱵᱟᱝ ᱠᱟᱱᱟ? ᱵᱟᱝ ᱠᱟᱱᱟ᱾ ᱚ, ᱱᱩᱭ ᱫᱚ ᱫᱟᱢ ᱠᱚᱢ ᱠᱟᱱ ᱫᱚᱭ᱾ ᱚ, ᱱᱩᱭ ᱫᱚᱠᱚ ᱴᱷᱚᱠᱟᱣ ᱠᱟᱫᱮᱭᱟ᱾ ᱟᱫᱚ, ᱚᱱᱟ ᱦᱮᱸ? ᱵᱟᱵᱮᱨ ᱠᱚᱛᱟᱭ, ᱠᱤᱲᱟᱹ ᱠᱚᱛᱟᱭ᱾ ᱱᱩᱭ ᱫᱚ ᱵᱟᱝ ᱠᱟᱱᱟᱭ ᱛᱚᱵᱮ? ᱵᱟᱝ᱾ ᱦᱮᱸ? ᱵᱟᱝ᱾ ᱚᱠᱟ ᱨᱮᱞᱟᱝ ᱧᱟᱢᱮᱭᱟ? ᱪᱚᱞᱚ ᱪᱩᱢᱠᱤ ᱦᱟᱛᱚᱢ ᱴᱷᱮᱱ᱾ ᱪᱚᱞᱚ, ᱪᱚᱞᱚ᱾ ᱦᱮᱸ? ᱫᱮᱞᱟ᱾ ᱪᱩᱢᱠᱤ ᱦᱟᱛᱚᱢ ᱴᱷᱮᱱ ᱜᱮᱞᱟᱝ ᱥᱮᱱ ᱞᱮᱱ᱾ ᱮ, ᱪᱩᱢᱠᱤ ᱦᱟᱛᱚᱢ᱾ ᱪᱩᱢᱠᱤ ᱦᱟᱛᱚᱢ᱾ ᱪᱮᱫ? ᱚᱠᱟ ᱥᱮᱱᱮᱢ ᱚᱰᱚᱠ ᱮᱱᱟ? ᱚᱱᱛᱮᱧ ᱪᱟᱞᱟᱜ ᱠᱟᱱᱟ, ᱰᱟᱹᱝᱨᱤ ᱠᱚᱧ ᱞᱟᱜᱟ ᱟᱹᱜᱩ ᱠᱚ ᱞᱟᱹᱜᱤᱫ᱾ ᱚ ᱦᱚ ᱦᱚ᱾ ᱟᱫᱚ ᱞᱤᱧ ᱫᱚᱦᱚ ᱠᱟᱜ ᱠᱚᱣᱟ, ᱟᱫᱚ ᱢᱮᱱᱟᱜ ᱠᱚᱜᱮᱭᱟ᱾ ᱟᱪᱪᱷᱟ, ᱰᱟᱹᱝᱨᱤ ᱟᱹᱜᱩᱢ ᱥᱮᱱᱚᱜ ᱠᱟᱱᱟ ᱵᱟ? ᱟᱫᱷᱟ ᱫᱚᱢ ᱛᱚᱞ ᱠᱟᱜ ᱠᱚᱣᱟ, ᱜᱚᱲᱟ ᱨᱮ ᱦᱮᱱᱟᱜ ᱠᱚᱣᱟ᱾ ᱛᱚ ᱠᱟᱛᱷᱟ ᱫᱚ ᱪᱮᱫ ᱢᱟᱥᱮ? ᱪᱮᱫ? ᱟᱹᱰᱤ ᱪᱤᱠᱤᱝ ᱞᱤᱧ ᱦᱮᱡ ᱞᱮᱱᱟ᱾ ᱦᱳᱭ, ᱪᱤᱠᱤᱝ᱾ ᱪᱤᱠᱤᱝ, ᱪᱤᱠᱤᱝ, ᱦᱳᱭ᱾ ᱪᱮᱫ ᱪᱤᱠᱤᱝ ᱵᱤᱱ ᱦᱮᱡ ᱟᱠᱟᱱᱟ? ᱦᱮᱸ? ᱪᱮᱫ ᱪᱤᱠᱤᱝ? ᱪᱮᱫ ᱪᱤᱠᱤᱝ? ᱚᱠᱟ ᱞᱮᱠᱟ ᱞᱟᱝ ᱞᱟᱹᱭᱟ? ᱜᱚᱲᱟ ᱠᱟᱹᱴᱤᱡ ᱞᱤᱧ ᱧᱮᱞ ᱧᱚᱜᱟ᱾ ᱦᱳᱭ, ᱜᱚᱲᱟ ᱵᱤᱱ ᱪᱤᱠᱤᱝᱟ? ᱦᱮᱸ᱾ ᱪᱮᱫᱟᱜ ᱱᱟ? ᱵᱟᱝᱟ, ᱠᱩᱢᱵᱽᱲᱩ ᱫᱚ ᱵᱟᱝ ᱠᱟᱱᱟ᱾ ᱠᱩᱢᱵᱽᱲᱩ ᱵᱟᱝᱟ, ᱠᱩᱢᱵᱽᱲᱩ ᱫᱚ ᱵᱟᱝᱟ᱾ ᱵᱩᱠᱲᱩ ᱦᱚᱸ ᱵᱟᱝᱟ᱾ ᱟᱫᱚ? ᱠᱟᱛᱷᱟ ᱦᱩᱭᱩᱜ ᱠᱟᱱᱟ, ᱥᱟᱹᱨᱤ ᱠᱟᱛᱷᱟ ᱞᱤᱧ ᱞᱟᱹᱭ ᱮᱫᱟ, ᱦᱮᱸ᱾ ᱟᱞᱚᱢ ᱨᱟᱜᱟ, ᱟᱞᱚᱢ ᱨᱟᱜᱟ᱾ ᱠᱟᱛᱷᱟ ᱫᱚ ᱦᱩᱭᱩᱜ ᱠᱟᱱᱟ, ᱦᱚᱞᱟ ᱵᱚᱱ ᱠᱷᱩᱱᱴᱟᱹᱣ ᱮᱱ ᱫᱚ᱾ ᱠᱷᱩᱱᱴᱟᱹᱣ ᱚᱠᱛᱚ ᱱᱩᱭ ᱜᱟᱹᱭᱮ ᱜᱩᱯᱤ ᱠᱟᱱ ᱛᱟᱦᱮᱸᱫ᱾ ᱟᱠᱚᱭᱤᱡ ᱜᱟᱹᱭ᱾ ᱤᱧᱤᱡ ᱜᱟᱹᱭ᱾ ᱦᱚᱴᱚᱜ ᱨᱮ ᱵᱟᱵᱮᱨ ᱟᱫᱮ ᱛᱟᱦᱮᱸᱫ᱾ ᱡᱮᱢᱚᱱᱮ ᱟᱲᱟᱜ ᱠᱮᱫᱮᱭᱟ, ᱥᱤᱫᱷᱟᱹ ᱜᱟᱹᱭ ᱢᱟ ᱯᱤᱰᱜᱟᱹᱣ ᱟᱛᱮ ᱥᱮᱱ ᱱᱟᱭ ᱠᱷᱩᱱᱴᱟᱹᱣ ᱴᱟᱺᱰᱤ᱾ ᱦᱮᱸ᱾ ᱱᱩᱭ ᱦᱚᱸ ᱯᱤᱰᱜᱟᱹᱣ ᱟᱛᱮ ᱯᱟᱹᱪᱷᱞᱟᱹ ᱯᱟᱹᱪᱷᱞᱟᱹ ᱛᱮ ᱥᱮᱱ ᱱᱟᱭ ᱠᱷᱩᱱᱴᱟᱹᱣ ᱴᱟᱺᱰᱤ᱾ ᱠᱷᱩᱱᱴᱟᱹᱣ ᱴᱟᱺᱰᱤ ᱨᱮ ᱡᱮᱢᱚᱱᱮ ᱠᱚᱭᱚᱜ ᱠᱮᱜᱼᱟ, ᱦᱮᱸ᱾ ᱪᱤᱞᱤ ᱦᱚᱸ ᱵᱟᱹᱱᱩᱜ ᱠᱚᱣᱟ᱾ ᱵᱟᱹᱱᱩᱜ ᱠᱚᱣᱟ? ᱚᱦᱚᱸ᱾ ᱟᱡᱤᱡ ᱜᱟᱹᱭ ᱚᱠᱟᱭᱮᱱᱟ? ᱪᱷᱟᱱ ᱮᱱᱟ? ᱪᱷᱟᱱ ᱮᱱᱟ? ᱦᱚᱞᱟ ᱠᱷᱚᱡ ᱛᱮᱦᱮᱧ ᱫᱷᱟᱹᱵᱤᱡ ᱫᱟᱠᱟ ᱱᱟᱭ ᱯᱟᱠᱟ, ᱪᱮᱫ ᱦᱚᱸ ᱵᱟᱭ ᱡᱚᱢ ᱠᱟᱜᱼᱟ᱾ ᱪᱮᱫ ᱦᱚᱸ ᱵᱟᱝ᱾ ᱯᱟᱱᱛᱮ ᱠᱟᱱᱟᱭ ᱜᱟᱹᱭ, ᱟᱫᱚ ᱤᱧᱮ ᱧᱟᱢ ᱠᱤᱫᱤᱧ ᱛᱮ, ᱟᱫᱚ ᱞᱤᱧ ᱯᱟᱱᱛᱮᱭᱮᱫ ᱠᱚᱣᱟ, ᱚᱲᱟᱜ ᱚᱲᱟᱜ ᱞᱤᱧ ᱥᱮᱱ ᱟᱠᱚ ᱠᱟᱱᱟ, ᱟᱨ ᱟᱢ ᱴᱷᱮᱡ ᱦᱚᱸᱞᱤᱧ ᱥᱮᱱ ᱟᱠᱟᱱᱟ, ᱟᱢᱟᱜ ᱜᱚᱲᱟ ᱠᱟᱹᱴᱤᱡ ᱞᱤᱧ ᱧᱮᱞ ᱧᱚᱜᱟ᱾ ᱦᱳᱭ᱾ ᱵᱟᱝᱟ, ᱵᱟᱝᱟ᱾ ᱦᱮᱸ? ᱤᱧᱟᱜ ᱜᱚᱲᱟ ᱫᱚ ᱵᱟᱹᱧ ᱪᱟᱠᱷᱟ᱾ ᱦᱮᱸ? ᱯᱟᱱ ᱞᱤᱧ ᱮᱢᱟᱢᱟ᱾ ᱵᱟᱝᱟ᱾ ᱵᱟᱨᱭᱟ? ᱵᱟᱹᱧ ᱡᱚᱢᱟ᱾ 10 ᱴᱟᱠᱟ ᱨᱮᱱᱟᱜ? ᱤᱧᱟᱜ ᱢᱮᱱᱟᱜ᱾ ᱢᱮᱱᱟᱜ? ᱢᱮᱱᱟᱜ᱾ 100 ᱴᱟᱠᱟ ᱨᱮᱱᱟᱜ? ᱦᱮᱸ? ᱠᱩᱰᱟᱹᱢ ᱥᱮᱱ ᱛᱮᱞᱤᱧ ᱪᱟᱞᱟᱜ ᱛᱮᱞᱤᱧ᱾ ᱵᱟᱝ᱾ ᱦᱮᱸ? ᱚᱱᱟ ᱟᱪᱪᱷᱟ, ᱟᱹᱵᱤᱱᱤᱡ ᱜᱟᱹᱭ ᱫᱚ ᱟᱹᱵᱤᱱ ᱫᱚ ᱵᱟᱹᱵᱤᱱ ᱪᱮᱠ ᱵᱟᱲᱟᱭ ᱠᱟᱱ ᱛᱟᱦᱮᱸᱫ? ᱢᱮᱱᱫᱚ? ᱢᱮᱱᱫᱚ ᱟᱹᱵᱤᱱᱤᱡ ᱜᱟᱹᱭ, ᱦᱮᱸ᱾ ᱛᱟᱦᱞᱮ ᱡᱟᱦᱟᱸᱭ ᱠᱚ ᱥᱟᱞᱟᱜ ᱨᱚᱯᱚᱲ ᱠᱟᱱ ᱛᱟᱦᱮᱸᱫ? ᱨᱚᱯᱚᱲ? ᱦᱮᱸ᱾ ᱢᱟᱱᱮ ᱚᱠᱚᱭ ᱤᱭᱟᱹ ᱠᱚᱲᱟ ᱠᱚ ᱥᱟᱞᱟᱜ? ᱠᱚᱲᱟ ᱫᱚ ᱵᱟᱝᱟ᱾ ᱟᱫᱚ? ᱥᱚᱱᱰᱷᱚ᱾ ᱚᱦᱚ, ᱥᱚᱱᱰᱷᱚ᱾ ᱦᱳᱭ᱾ ᱜᱟᱹᱭ ᱥᱚᱱᱰᱷᱚ᱾ ᱦᱳᱭ᱾ ᱫᱩᱞᱟᱹᱲ ᱠᱟᱛᱷᱟᱢ ᱞᱟᱹᱭ? ᱦᱳᱭ, ᱦᱳᱭ᱾ ᱚᱦᱚ, ᱫᱩᱞᱟᱹᱲ ᱢᱟ᱾ ᱦᱳᱭ, ᱦᱳᱭ᱾ ᱯᱷᱳᱱ ᱛᱮ ᱨᱚᱯᱚᱲ ᱠᱚᱢ ᱧᱮᱞ ᱞᱮᱫ? ᱵᱟᱝᱟ, ᱯᱷᱳᱱ ᱛᱮᱫᱚ ᱵᱟᱝᱟ᱾ ᱟᱫᱚ? ᱥᱚᱫᱚᱨ ᱥᱟᱢᱟᱝ ᱛᱮ᱾ ᱚ, ᱥᱚᱫᱚᱨ ᱥᱟᱢᱟᱝ ᱛᱮ ᱧᱮᱞ ᱫᱚᱭ ᱧᱮᱞ ᱞᱮᱫᱮᱭᱟ ᱪᱮᱛᱟ? ᱟᱹᱵᱤᱱ ᱫᱚ? ᱦᱮᱸ᱾ ᱟᱹᱰᱤ ᱵᱟᱱᱛᱤ ᱦᱚᱲ ᱠᱟᱱᱟ ᱵᱤᱱ᱾ ᱛᱚᱵᱮ? ᱥᱚᱦᱨᱟᱭ ᱜᱩᱞᱮ ᱢᱮᱞᱟ ᱪᱟᱹᱞᱩ ᱟᱠᱟᱱᱟ᱾ ᱦᱮᱸ᱾ ᱟᱫᱚ ᱜᱟᱹᱭ ᱫᱚ ᱵᱟᱹᱵᱤᱱ ᱪᱮᱠᱤᱝ ᱮᱫ ᱛᱟᱹᱵᱤᱱᱟ? ᱪᱟᱹᱨᱤᱛ ᱠᱟᱛᱷᱟ ᱵᱟ᱾ ᱦᱮᱸ? ᱢᱮᱱᱫᱚ ᱟᱢᱟᱜ ᱞᱟᱹᱭ ᱫᱚ ᱪᱩᱢᱠᱤ ᱦᱟᱛᱚᱢ, ᱩᱱᱤ ᱫᱚᱭ ᱟᱺᱜᱤᱨ ᱮᱱᱟᱭ ᱥᱮ? ᱟᱺᱜᱤᱨ ᱮᱱᱟᱭ᱾ ᱦᱟᱯᱮ, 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 ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ᱾ ᱪᱤᱠᱟᱹᱭᱮᱱᱟ? ᱴᱟᱴᱠᱟ ᱟᱞᱚᱢ ᱨᱟᱜᱟ, ᱦᱮᱸ? ᱟᱫᱚ ᱪᱮᱫ ᱤᱧ ᱪᱤᱠᱟᱹᱭᱟ ᱢᱟᱥᱮ? ᱢᱮᱱᱫᱚ, ᱦᱟᱛᱚᱢ, ᱪᱩᱢᱠᱤ ᱦᱟᱛᱚᱢ, ᱠᱟᱹᱴᱤᱡ ᱜᱚᱲᱚ ᱟᱹᱞᱤᱧ ᱢᱮ᱾ ᱜᱚᱲᱚ ᱟᱹᱵᱤᱱ? 5 ᱴᱟᱠᱟ᱾ 5 ᱴᱟᱠᱟ? ᱦᱮᱸ? ᱵᱟᱝ, ᱵᱟᱝ᱾ ᱚᱠᱚᱭ ᱥᱟᱞᱟᱜ ᱮ ᱟᱺᱜᱤᱨ ᱮᱱᱟᱭ, ᱚᱠᱚᱭ ᱚᱲᱟᱜ ᱨᱤᱱᱤᱡ ᱥᱚᱸᱰᱚ ᱥᱟᱞᱟᱜ ᱮ ᱪᱟᱞᱟᱣ ᱮᱱᱟ? ᱯᱟᱞᱮ ᱪᱩᱢᱠᱤ ᱦᱟᱛᱚᱢ ᱟᱯᱮᱭᱟᱜ ᱜᱚᱲᱟ ᱠᱚᱨᱮ᱾ ᱵᱟᱝ, ᱵᱟᱝ, ᱤᱧᱟᱹᱜ ᱜᱚᱲᱟ ᱨᱮᱫᱚ ᱚᱠᱚᱭ ᱰᱟᱹᱝᱨᱤ ᱵᱟᱹᱱᱩᱜ ᱠᱚᱣᱟ᱾ ᱠᱟᱹᱴᱤᱡ ᱛᱟᱞᱟᱝ ᱞᱤᱧ ᱵᱟᱹᱱᱩᱜ ᱠᱚᱣᱟ᱾ ᱠᱟᱹᱴᱤᱡ ᱛᱟᱞᱟᱝ᱾ ᱪᱟᱞᱟᱣ ᱠᱟᱛᱮ ᱧᱮᱞ᱾ ᱵᱟᱝ, ᱵᱟᱝ, ᱵᱟᱝ᱾ ᱦᱮᱸ? ᱱᱚᱣᱟ ᱢᱤᱫ ᱡᱟᱸᱜᱟ ᱞᱟᱜᱟ ᱟᱞᱚᱵᱤᱱ ᱞᱟᱜᱟ᱾ ᱪᱩᱢᱠᱤ ᱦᱟᱛᱚᱢ ᱱᱟᱥᱮᱱᱟᱜ᱾ ᱟᱞᱚᱵᱤᱱ ᱨᱟᱹᱜᱤ ᱦᱚᱪᱚᱧᱟ᱾ ᱟᱹᱰᱤ ᱫᱟᱲᱮ ᱵᱩᱲᱦᱤ ᱫᱚ᱾ ᱟᱹᱰᱤ ᱫᱟᱲᱮ ᱵᱩᱲᱦᱤ ᱫᱚ᱾ ᱛᱷᱩ ᱠᱟᱭ ᱠᱟᱱᱟ, ᱛᱷᱩ ᱛᱮᱜᱮ ᱯᱩᱨᱟᱹᱧ ᱮᱥᱮᱫ ᱠᱟᱜ᱾ ᱩᱱᱟᱹᱜ ᱰᱷᱮᱨ ᱛᱷᱩ? ᱛᱷᱩ ᱫᱚ ᱥᱮᱛᱮᱧᱚᱜ ᱛᱟᱢᱟ᱾ ᱛᱚ ᱜᱚᱡᱮᱫ ᱫᱚ ᱪᱮᱫᱟᱜ ᱵᱟᱝ ᱥᱮᱛᱮᱧᱚᱜ ᱛᱟᱭᱟ? ᱟᱞᱚᱢ ᱨᱟᱹᱜᱤ ᱦᱚᱪᱚ ᱞᱤᱧᱟ ᱦᱟᱛᱚᱢ, ᱢᱮᱛᱟᱢ ᱠᱟᱹᱱᱟᱹᱧ, ᱪᱟᱞᱟᱣ ᱦᱚᱪᱚ ᱞᱤᱧ ᱢᱮ ᱜᱚᱲᱟ᱾ ᱵᱤᱞᱠᱩᱞ ᱵᱟᱝ᱾ ᱵᱤᱞᱠᱩᱞ ᱵᱟᱝ᱾ ᱤᱧᱟᱹᱜ ᱜᱚᱲᱟ ᱫᱚ ᱵᱟᱹᱧ ᱵᱚᱞᱚ ᱦᱚᱪᱚᱣᱟᱜᱼᱟ᱾ ᱛᱚᱵᱮ ᱫᱚ ᱡᱟᱦᱟᱸᱧ ᱵᱷᱟᱹᱵᱤᱭᱮᱫᱼᱟ ᱱᱟ, ᱛᱷᱟᱱᱟ ᱞᱤᱧ ᱥᱮᱱᱚᱜ᱾ ᱛᱷᱟᱱᱟ ᱞᱤᱧ ᱪᱟᱞᱟᱜ᱾ ᱪᱮᱫ ᱵᱤᱱ ᱢᱮᱱ ᱠᱮᱜᱼᱟ? ᱰᱟᱠᱛᱚᱨ ᱠᱷᱟᱱᱟ ᱵᱤᱱ ᱥᱮᱱᱚᱜᱼᱟ? ᱪᱟᱞᱟᱜ ᱵᱤᱱ᱾ ᱰᱟᱠᱛᱚᱨ ᱠᱷᱟᱱᱟ ᱫᱚ ᱵᱟᱝ, ᱛᱷᱟᱱᱟ ᱫᱚ ᱵᱟᱝ᱾ ᱛᱷᱟᱱᱟ, ᱛᱷᱟᱱᱟ᱾ ᱯᱩᱞᱤᱥ ᱛᱷᱟᱱᱟ, ᱯᱩᱞᱤᱥ ᱛᱷᱟᱱᱟ᱾ ᱯᱩᱞᱤᱥ ᱛᱷᱟᱱᱟ᱾ ᱦᱮᱸ, ᱡᱟᱦᱟᱸ ᱨᱮ ᱡᱤᱦᱚᱞᱚᱜᱼᱟ᱾ ᱡᱤᱦᱚᱞᱚᱜᱼᱟ᱾ ᱦᱳᱭ᱾ ᱚᱠᱚᱭ ᱡᱤᱦᱚᱞᱚᱜᱼᱟ? ᱟᱢ ᱨᱮᱱ ᱰᱟᱝᱨᱤ᱾ ᱤᱧ ᱰᱟᱝᱨᱤ? ᱦᱮᱸ? ᱪᱟᱞᱟᱜ ᱵᱤᱱ᱾ ᱦᱮᱸ? ᱪᱟᱞᱟᱜ ᱵᱤᱱ᱾ ᱪᱟᱞᱟᱜ ᱵᱤᱱ᱾ ᱪᱟᱞᱟᱜ ᱵᱤᱱ᱾ ᱵᱚᱛᱚᱨ ᱦᱚᱸ ᱵᱟᱭ ᱵᱚᱛᱚᱨ᱾ ᱵᱟᱭ ᱵᱚᱛᱚᱨᱚᱜᱼᱟ᱾ ᱪᱟᱞᱟᱜ ᱵᱤᱱ᱾ ᱯᱚᱥᱲᱟᱧ ᱠᱟᱱᱟ ᱵᱤᱱ ᱥᱮ? ᱟᱹᱰᱤ ᱠᱮᱴᱮᱡ ᱵᱩᱰᱷᱤ ᱫᱚ᱾ ᱡᱟᱹᱯᱤᱫ ᱨᱮ ᱫᱷᱤᱨᱤ ᱞᱟᱝ ᱜᱤᱰᱤᱭᱟ᱾ ᱦᱮᱸ? ᱪᱮᱫ ᱵᱤᱱ ᱢᱮᱱ ᱠᱮᱜᱼᱟ? ᱫᱷᱤᱨᱤ ᱞᱤᱧ ᱜᱤᱰᱤᱭᱟ᱾ ᱫᱷᱤᱨᱤ? ᱵᱟᱭ ᱟᱸᱡᱚᱢ ᱴᱷᱤᱠᱟᱹᱭᱮᱫᱼᱟ ᱱᱩᱭ ᱫᱚ᱾ ᱦᱮᱸ, ᱠᱷᱤᱨᱤ ᱠᱚ ᱵᱩᱡᱷᱟᱹᱣ᱾ ᱠᱷᱤᱨᱤ ᱠᱚᱭ ᱵᱩᱡᱷᱟᱹᱣᱮᱫᱼᱟ, ᱠᱷᱤᱨᱤ, ᱦᱳᱭ, ᱠᱷᱤᱨᱤ ᱞᱤᱧ ᱮᱢᱟᱢᱟ, ᱠᱷᱤᱨᱤ, ᱠᱷᱤᱨᱤ᱾ ᱠᱷᱤᱨᱤ ᱵᱤᱱ ᱮᱢᱟᱢᱟ? ᱦᱳᱭ, ᱠᱷᱤᱨᱤ, ᱠᱷᱤᱨᱤ᱾ ᱠᱷᱤᱨᱤ ᱞᱤᱧ ᱮᱢᱟᱢᱟ᱾ ᱦᱳᱭ, ᱟᱹᱜᱩᱭ ᱵᱤᱱ, ᱠᱷᱤᱨᱤ ᱞᱤᱧ ᱡᱚᱢᱟ᱾ ᱜᱚᱲᱟ ᱛᱮ ᱪᱟᱞᱟᱣ ᱦᱚᱪᱚ ᱟᱹᱞᱤᱧ ᱢᱮ, ᱠᱷᱤᱨᱤ ᱞᱤᱧ ᱮᱢᱟᱢᱟ, ᱠᱷᱤᱨᱤ᱾ ᱵᱟᱝ, ᱵᱟᱝ᱾ ᱜᱚᱲᱟ ᱫᱚ ᱵᱟᱝ᱾ ᱜᱚᱲᱟ ᱫᱚ ᱵᱟᱝ᱾ ᱵᱟᱭ ᱜᱟᱱᱚᱜᱼᱟ᱾ ᱜᱚᱲᱟ ᱫᱚ ᱵᱟᱝ᱾ ᱪᱟᱞᱟᱜ ᱵᱤᱱ, ᱟᱹᱵᱤᱱᱟᱜ ᱦᱚᱨ ᱛᱮ᱾ ᱦᱚᱨ ᱛᱮᱜᱮ ᱞᱤᱧ ᱥᱮᱱᱚᱜ ᱠᱟᱱᱟ᱾ ᱟᱫᱚ ᱪᱮᱫ, ᱰᱟᱹᱦᱤ ᱛᱮᱞᱤᱧ ᱥᱮᱱᱚᱜ? ᱵᱤᱞᱠᱩᱞ ᱵᱟᱝ᱾ ᱪᱟᱞᱟᱜ ᱠᱟᱱ ᱥᱮ, ᱧᱮᱞᱟᱵᱤᱱ᱾ ᱟᱨᱮ, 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 ᱱᱩᱭ ᱵᱟᱹᱵᱩ ᱨᱮ ᱱᱚᱰᱮ ᱫᱟᱹᱲ ᱦᱮᱡ ᱟᱠᱟᱱᱟ ᱤᱧᱟᱹᱜ ᱜᱚᱲᱟ ᱧᱮᱞ ᱞᱟᱹᱜᱤᱫ᱾ ᱟᱹᱵᱤᱱ ᱵᱟᱹᱵᱤᱱ ᱜᱚᱲᱟ ᱡᱚᱝ ᱠᱟᱱᱟ, ᱟᱹᱵᱤᱱᱟᱜ ᱜᱚᱲᱟ ᱥᱮᱛᱟᱜ ᱟᱹᱭᱩᱵ ᱵᱟᱹᱵᱤᱱ ᱧᱮᱞᱮᱜᱼᱟ᱾ ᱟᱨᱮ, ᱪᱮᱫ ᱵᱤᱱ ᱵᱷᱟᱹᱵᱤ ᱠᱤᱫᱤᱧᱟ? ᱤᱧᱟᱹᱜ ᱜᱚᱲᱟ ᱵᱤᱱ ᱵᱚᱞᱚᱱᱟ? ᱪᱮᱫ ᱞᱮᱠᱟᱱ 420 ᱵᱩᱰᱷᱤ ᱠᱟᱹᱱᱟᱹᱧ, ᱵᱟᱹᱵᱤᱱ ᱴᱷᱤᱠᱟᱹ ᱠᱟᱹᱫᱤᱧᱟ᱾ ᱜᱟᱹᱭ ᱛᱤᱧ ᱢᱟ ᱜᱤᱨᱟᱹ ᱰᱟᱝᱨᱟ ᱥᱟᱞᱟᱜ ᱛᱚ᱾ ᱦᱤᱞᱤ, ᱦᱤᱞᱤ, ᱥᱚᱜᱮ ᱦᱤᱞᱤ᱾ ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ᱾ ᱪᱮᱫ ᱠᱟᱛᱷᱟ ᱢᱟ ᱞᱟᱹᱭ ᱢᱮ᱾ ᱨᱟᱜ ᱠᱟᱛᱮ ᱫᱚ ᱪᱮᱫ ᱦᱚᱸ ᱵᱟᱭ ᱦᱩᱭᱩᱜᱼᱟ, ᱵᱩᱡᱷᱟᱹᱣ? ᱟᱫᱚ? ᱨᱟᱜ ᱠᱟᱛᱮ ᱪᱮᱫ ᱦᱚᱸ ᱵᱟᱭ ᱦᱩᱭᱩᱜᱼᱟ᱾ ᱟᱢ ᱢᱚᱱᱮ ᱨᱮ ᱱᱤᱛᱚᱜ ᱫᱚ ᱩᱭᱦᱟᱹᱨ ᱫᱚᱦᱚ ᱠᱟᱜ ᱢᱮ ᱟᱨ ᱯᱩᱨᱟᱹ ᱵᱟᱹᱭᱥᱟᱹᱣ ᱩᱛᱟᱹᱨ ᱢᱮ᱾ ᱪᱮᱫ ᱤᱧ ᱵᱟᱹᱭᱥᱟᱹᱣᱟ? ᱵᱟᱹᱭᱥᱟᱹᱣ ᱩᱛᱟᱹᱨ ᱢᱮ ᱡᱮ ᱟᱢᱤᱡ ᱜᱟᱹᱭ ᱫᱚᱭ ᱟᱫ ᱦᱩᱭ ᱟᱠᱟᱱᱟᱭ, ᱵᱩᱡᱷᱟᱹᱣ? ᱱᱤᱛᱚᱜ ᱫᱚ ᱵᱟᱭ ᱧᱟᱢᱚᱜᱼᱟ᱾ ᱢᱮᱱ ᱫᱚ? ᱢᱮᱱ ᱫᱚ ᱪᱮᱫ ᱤᱧ ᱞᱟᱹᱭᱟ? ᱱᱚᱜᱼᱚ ᱱᱩᱱ ᱢᱟᱨᱟᱝ ᱠᱷᱩᱱᱴᱟᱹᱣ ᱪᱟᱵᱟᱭᱮᱱᱟ, ᱦᱮᱸ? ᱱᱚᱜᱼᱚᱭ ᱞᱟᱝ ᱯᱟᱱᱛᱮ ᱠᱮᱫᱮᱭᱟ, ᱦᱳᱭ᱾ ᱞᱟᱸᱜᱟ ᱪᱟᱵᱟᱭᱮᱱᱟ ᱞᱟᱝ, ᱢᱮᱱᱠᱷᱟᱱ ᱵᱟᱭ ᱧᱟᱢ ᱞᱮᱱᱟ᱾ ᱚᱱᱟ ᱠᱷᱟᱹᱛᱤᱨ ᱢᱤᱫ ᱠᱟᱛᱷᱟ ᱫᱚ ᱡᱤᱵᱚᱱ ᱪᱟᱞᱟᱜ ᱨᱮᱦᱚᱸ ᱟᱞᱚᱢ ᱦᱤᱲᱤᱧᱟ᱾ ᱪᱮᱫ ᱠᱟᱛᱷᱟ? ᱪᱮᱫ ᱠᱟᱛᱷᱟ? ᱦᱳᱭ᱾ ᱟᱢᱤᱡ ᱜᱟᱹᱭ ᱫᱚᱭ ᱟᱺᱜᱤᱨ ᱮᱱᱟᱭ ᱠᱷᱩᱱᱴᱟᱹᱣ ᱴᱟᱺᱰᱤ ᱠᱷᱚᱱ᱾